ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱫᱟᱨᱟᱭ ᱠᱟᱱ ᱤᱝᱨᱮᱡᱤ 10ᱭ ᱮᱯᱨᱤᱞ ᱯᱚᱛᱮ ᱢᱟᱦᱟ ᱦᱤᱞᱳᱜ ᱟᱹᱫᱤᱵᱟᱹᱥᱤ ᱮᱠᱚᱛᱟ ᱢᱚᱧᱪᱚ ᱠᱷᱟᱛᱲᱟᱣᱟᱜ ᱫᱩ ᱫᱮᱞᱟᱛᱮ ᱵᱟᱸᱠᱩᱲᱟ ᱡᱮᱞᱟ ᱨᱮᱭᱟᱜ ᱠᱷᱟᱛᱲᱟ ᱮᱴᱤᱮᱢ ᱜᱨᱟᱣᱩᱱᱰ ᱨᱮ ᱥᱟᱱᱟᱢ ᱛᱷᱚᱠ ᱨᱮᱱ ᱟᱹᱫᱤᱵᱟᱹᱥᱤ ᱠᱚ ᱟᱛᱮᱫ ᱨᱟᱸᱜᱟᱣ ᱥᱚᱫᱚᱨ ᱥᱟᱶᱛᱮ ᱡᱟᱢᱮᱞᱟᱭ᱾ ᱟᱹᱫᱤᱵᱟᱹᱥᱤᱭᱟᱜ ᱦᱚᱠ ᱟᱹᱭᱫᱟᱹᱨ ᱵᱟᱨᱮᱛᱮ ᱯᱚᱱᱚᱛ ᱡᱟᱠᱟᱛ ᱠᱷᱚᱱ ᱟᱹᱫᱤᱵᱟᱹᱥᱤ ᱠᱚ ᱥᱮᱴᱮᱨ ᱠᱟᱛᱮ ᱱᱚᱰᱮ ᱠᱚ ᱥᱮᱞᱮᱫᱚᱜᱼᱟ ᱢᱮᱱᱛᱮ ᱵᱟᱰᱟᱭᱮᱱᱟ᱾ সম্পাদক পার্সাল কিস্কু মহাশয়কে দু চার কথা বলার জন্য অনুরোধ করছি। ᱵᱟᱸᱠᱩᱲᱟ ᱡᱮᱞᱟ ᱨᱮᱱᱟᱜ ᱠᱷᱟᱛᱲᱟ ᱮᱴᱤᱮᱢ ᱜᱨᱟᱣᱩᱱᱰ ᱨᱮ ᱱᱚᱝᱠᱟ ᱜᱮ ᱞᱟᱠᱷ ᱪᱮᱛᱟᱱ ᱟᱹᱫᱤᱵᱟᱹᱥᱤ ᱵᱚᱱ ᱡᱟᱣᱨᱟᱜᱼᱟ ᱟᱨ ᱚᱱᱟ ᱠᱚ ᱫᱟᱹᱵᱤ ᱵᱚᱱ ᱥᱟᱢᱟᱝᱟ, ᱥᱚᱨᱠᱟᱨ ᱴᱷᱮᱱ ᱡᱟᱱᱟᱱ ᱵᱚᱱ ᱮᱢᱟ᱾ ᱥᱟᱶ ᱥᱟᱶᱛᱮ ᱱᱚᱣᱟ ᱫᱚ ᱫᱷᱟᱨᱟᱵᱟᱦᱤᱠ ᱞᱟᱹᱲᱦᱟᱹᱭ ᱠᱟᱱᱟ, ᱪᱚᱞᱚᱢᱟᱱ ᱞᱟᱹᱲᱦᱟᱹᱭ ᱠᱟᱱᱟ᱾ ᱜᱟᱯᱟ ᱢᱮᱫᱽᱱᱤᱯᱩᱨ ᱨᱮ ᱦᱩᱭᱩᱜᱼᱟ, ᱛᱟᱨᱯᱚᱨᱮ ᱡᱷᱟᱲᱜᱨᱟᱢ ᱨᱮ ᱦᱩᱭᱩᱜᱼᱟ, ᱥᱟᱶ ᱥᱟᱶᱛᱮ ᱤᱧ ᱥᱴᱮᱡᱽ ᱨᱤᱧ ᱞᱟᱹᱭ ᱟᱠᱟᱫ ᱜᱮᱭᱟ, ᱠᱳᱞᱠᱟᱛᱟ ᱨᱮᱦᱚᱸ ᱦᱩᱭᱩᱜᱼᱟ᱾ আজকে খাতড়া আদিবাসী একতা মঞ্চের ডাকে আগামী যে 10ই এপ্রিল আদিবাসী যে মহাসমাবেশের আয়োজন করা হয়েছে, সেই মহাসমাবেশ কিভাবে আমাদের সম্পন্ন করা হবে সেই নিয়ে আজকে একটা কার্যকলাপ চলছে, আমাদের আলোচনা চলছে। এবং এই আলোচনাতে আমরা যা খবর পাচ্ছি যে শুধু আমাদের পশ্চিমবঙ্গের বিভিন্ন জেলার যে আদিবাসী মানুষজন আছে, এখান থেকে কলকাতার ওইদিকে দক্ষিণ 24 পরগনা, উত্তর 24 পরগনা থেকে শুরু করে নর্থ বেঙ্গলে বীরভূম, দার্জিলিং, জলপাইগুড়ি, আমাদের বাঁকুড়া জেলার আশেপাশে যে পড়শি যে জেলাগুলো রয়েছে, তার সঙ্গে সঙ্গে পশ্চিমবঙ্গ রাজ্যের বাইরে যে প্রতিবেশী রাজ্যগুলো রয়েছে, বিশেষ করে ঝাড়খণ্ড, উড়িষ্যা, বিহার, এই রাজ্যে যে আদিবাসী এলাকার যে মানুষ, সমস্ত মানুষরা কিন্তু এখানে আসবে। কাদের উদ্যোগে ডাকা হয়েছে? এটা ডাকা হয়েছে যে আদিবাসী সম্প্রদায়ের যে বিভিন্ন আদিবাসী সম্প্রদায়ের যে গণসংগঠনগুলো রয়েছে, সেই গণসংগঠনরা এক ছাতার তলায় এসে আজকে আমরা দেখতে পাচ্ছি যে আমি আদিবাসীদের যে বিভিন্ন সমস্যা, সেই সমস্যাগুলোর নিরিখে সমস্ত আদিবাসী এক হয়ে এই মহাসমাবেশের ডাকটা দিয়েছে। আপনার নাম? আমার নাম দিলেশ্বর মান্ডি, আমি আদিবাসী একতা মঞ্চের সম্পাদক। ᱠᱷᱟᱛᱲᱟ ᱢᱚᱦᱚᱠᱩᱢᱟ ᱨᱮᱱᱟᱜ ᱡᱟᱦᱟᱸ 10ᱭ ᱮᱯᱨᱤᱞ ᱠᱷᱟᱛᱲᱟ ᱮᱴᱤᱮᱢ ᱜᱚᱰᱟ ᱨᱮ ᱡᱟᱦᱟᱸ ᱟᱹᱫᱤᱵᱟᱹᱥᱤ ᱡᱚᱢᱮᱞᱟ ᱦᱩᱭᱩᱜᱼᱟ, ᱚᱱᱟ ᱤᱫᱤ ᱠᱟᱛᱮ ᱛᱮᱦᱮᱧ ᱞᱮ ᱜᱟᱞᱢᱟᱨᱟᱣ ᱠᱮᱫᱟ᱾ ᱮᱵᱚᱝ ᱱᱚᱣᱟ ᱜᱟᱞᱢᱟᱨᱟᱣ ᱠᱮᱫᱟ ᱪᱮᱫ ᱞᱮᱠᱟ ᱵᱷᱟᱵᱛᱮ ᱪᱤᱠᱟᱹ ᱦᱩᱭᱩᱜᱼᱟ᱾ ᱮᱵᱚᱝ ᱱᱚᱣᱟ ᱡᱮᱦᱮᱛᱩ ᱱᱚᱣᱟ ᱟᱹᱫᱤᱵᱟᱹᱥᱤᱭᱟᱜ ᱡᱚᱢᱮᱞᱟ ᱦᱩᱭᱩᱜ ᱠᱟᱱᱟ, ᱵᱤᱵᱷᱤᱱᱱᱚ ᱡᱮ ᱥᱟᱢᱯᱨᱚᱛᱤᱠ ᱡᱟ ᱟᱹᱫᱤᱵᱟᱹᱥᱤ ᱠᱚᱣᱟᱜ ᱥᱚᱢᱚᱥᱥᱟ, ᱚᱱᱟ ᱤᱫᱤ ᱠᱟᱛᱮ ᱵᱤᱜᱚᱛᱚ ᱡᱮ 31ᱥᱮ ᱢᱟᱨᱪ ᱯᱩᱨᱩᱞᱤᱭᱟᱹ ᱨᱮ ᱦᱩᱭᱱᱟ, ᱚᱱᱠᱟ ᱜᱮ ᱱᱚᱣᱟ ᱠᱷᱟᱛᱲᱟ ᱨᱮᱦᱚᱸ ᱦᱩᱭᱩᱜ ᱠᱟᱱᱟ᱾ ᱮᱵᱚᱝ ᱱᱚᱣᱟ ᱨᱮ ᱠᱚ ᱥᱮᱞᱮᱫ ᱠᱚ ᱛᱟᱦᱮᱱᱟ ᱥᱟᱱᱟᱢ ᱯᱚᱥᱪᱤᱢ ᱵᱚᱝᱜᱚ ᱨᱮᱱ ᱡᱟᱦᱟᱸ ᱟᱹᱫᱤᱵᱟᱹᱥᱤ ᱥᱚᱢᱯᱨᱚᱫᱟᱭ ᱨᱮᱱ ᱡᱟᱛᱟᱜ ᱨᱮᱱ ᱡᱟᱦᱟᱸ ᱢᱟᱱᱩᱥ ᱠᱚ, ᱦᱚᱲ ᱠᱚ, ᱥᱩᱫᱷᱩ ᱥᱟᱱᱛᱟᱲ ᱫᱚ ᱵᱟᱝ, ᱛᱟᱨ ᱥᱚᱸᱜᱮ ᱢᱩᱱᱰᱟᱹ, ᱢᱟᱦᱟᱞᱤ, ᱠᱚᱲᱟ, ᱵᱷᱩᱢᱤᱡᱽ ᱮᱵᱚᱝ ᱥᱩᱫᱷᱩ ᱵᱟᱸᱠᱩᱲᱟ ᱡᱮᱞᱟ ᱨᱮᱱ ᱫᱚ ᱵᱟᱝ, ᱯᱚᱥᱪᱤᱢ ᱵᱚᱝᱜᱚ ᱨᱮᱱ ᱮᱴᱟᱜ ᱮᱴᱟᱜ ᱡᱮᱞᱟ ᱠᱚᱨᱮ, ᱡᱟᱦᱟᱸ ᱡᱮᱞᱟ ᱠᱚᱨᱮ ᱜᱮ ᱟᱹᱫᱤᱵᱟᱹᱥᱤ ᱢᱮᱱᱟᱜ ᱠᱚᱣᱟ, ᱟᱹᱫᱤᱵᱟᱹᱥᱤ ᱦᱚᱲ ᱠᱚ ᱢᱮᱱᱟᱜ ᱠᱚᱣᱟ, ᱱᱚᱱᱛᱮ ᱱᱚᱨᱛᱷ ᱵᱮᱝᱜᱚᱞ ᱠᱷᱚᱱ ᱥᱩᱨᱩ ᱠᱚᱨᱮ ᱱᱚᱱᱛᱮ ᱩᱛᱛᱚᱨ 24 ᱯᱚᱨᱜᱚᱱᱟ, ᱫᱚᱠᱠᱷᱤᱱ 24 ᱯᱚᱨᱜᱚᱱᱟ, ᱱᱚᱱᱛᱮ ᱟᱵᱚ ᱯᱚᱥᱪᱤᱢ ᱵᱚᱝᱜᱚ ᱨᱮᱱᱟᱜ ᱡᱟᱦᱟᱸ ᱯᱚᱲᱥᱤ ᱡᱮ ᱨᱟᱡᱽᱡᱚ ᱢᱮᱱᱟᱜᱼᱟ, ᱡᱟᱦᱟᱸ ᱨᱮ ᱟᱹᱫᱤᱵᱟᱹᱥᱤ ᱠᱚ ᱢᱮᱱᱟᱜ ᱠᱚᱣᱟ, ᱵᱤᱥᱮᱥ ᱠᱚᱨᱮ ᱡᱷᱟᱲᱠᱷᱚᱸᱰ, ᱩᱲᱤᱥᱥᱟ, ᱚᱱᱛᱮ ᱨᱮᱱ ᱟᱹᱫᱤᱵᱟᱹᱥᱤ ᱦᱚᱲ ᱦᱚᱸᱠᱚ ᱱᱚᱰᱮ ᱠᱚ ᱥᱮᱞᱮᱫᱚᱜᱼᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱤᱞᱫᱟᱹ ᱢᱩᱞᱩᱠ ᱯᱟᱦᱴᱟ ᱠᱷᱚᱱ ᱫᱟᱨᱟᱭ ᱠᱟᱱ ᱤᱝᱨᱮᱡᱤ 6/4/2023 ᱛᱟᱹᱨᱤᱠᱷ ᱵᱨᱤᱦᱚᱥᱯᱚᱛᱤᱵᱟᱨ ᱥᱮᱛᱟᱜ 6 ᱵᱟᱡᱟᱜ ᱚᱠᱛᱚ ᱠᱷᱚᱱ ᱥᱤᱞᱫᱟᱹ ᱢᱩᱞᱩᱠ ᱵᱮᱞᱯᱟᱦᱟᱲᱤ ᱵᱤᱰᱤᱳ ᱚᱯᱷᱤᱥ ᱜᱷᱮᱨᱟᱣ ᱠᱟᱹᱢᱤ ᱦᱚᱨᱟ ᱠᱚ ᱥᱟᱯᱲᱟᱣ ᱟᱠᱟᱫᱟ᱾ ᱟᱨ ᱱᱚᱣᱟ ᱵᱮᱞᱯᱟᱦᱟᱲᱤ ᱵᱤᱰᱤᱳ ᱚᱯᱷᱤᱥ ᱜᱷᱮᱨᱟᱣ ᱠᱟᱹᱢᱤ ᱦᱚᱨᱟ ᱥᱟᱨ ᱥᱟᱹᱜᱩᱱ ᱞᱟᱹᱜᱤᱫ ᱛᱮ ᱜᱚᱴᱟ ᱥᱤᱞᱫᱟᱹ ᱢᱩᱞᱩᱠ ᱜᱟᱹᱰᱤ ᱛᱮ ᱢᱟᱭᱠᱤᱝ ᱛᱟᱞᱟ ᱯᱨᱚᱪᱟᱨ ᱤᱫᱤᱜ ᱠᱟᱱᱟ᱾ ᱤᱝᱨᱮᱡᱤ 2/4/2023 ᱛᱟᱹᱨᱤᱠᱷ ᱠᱷᱚᱱ ᱞᱮᱛᱟᱲ ᱜᱮᱠᱚ ᱯᱨᱚᱪᱟᱨ ᱤᱫᱤᱭᱮᱫᱟ᱾ ᱫᱟᱹᱵᱤ ᱥᱟᱠᱟᱢ ᱠᱚᱫᱚ ᱦᱩᱭᱩᱜ ᱠᱟᱱᱟ ᱥᱠᱩᱞ ᱠᱚᱞᱮᱡᱽ ᱨᱮ ᱥᱟᱱᱛᱟᱲᱤ ᱛᱮ ᱥᱮᱪᱮᱫ ᱟᱨ ᱵᱚᱱᱫᱚ ᱦᱳᱥᱴᱮᱞ ᱪᱟᱹᱞᱩ ᱵᱟᱠᱷᱨᱟ, ᱟᱛᱳ ᱴᱚᱞᱟ ᱨᱮ ᱩᱱᱱᱚᱭᱚᱱᱢᱩᱞᱚᱠ ᱠᱟᱹᱢᱤ, ᱯᱷᱮᱠ ᱮᱥᱴᱤ ᱵᱟᱹᱛᱤᱞ ᱮᱢᱟᱱ ᱟᱭᱢᱟ ᱫᱟᱹᱵᱤ ᱟᱛᱮ᱾ ᱦᱮᱸ, ᱱᱚᱣᱟ ᱢᱟᱭᱠᱤᱝ ᱫᱚ ᱛᱮᱦᱮᱧ ᱡᱟᱦᱟᱸ ᱵᱮᱞᱯᱟᱦᱟᱲᱤ ᱫᱷᱟᱢ ᱨᱮ ᱡᱟᱦᱟᱸ ᱢᱟᱹᱡᱷᱤ ᱯᱟᱨᱜᱟᱱᱟ ᱢᱚᱦᱚᱞ ᱚᱰᱤᱴᱳᱨᱤᱭᱟᱢ ᱦᱚᱞ, ᱡᱟᱦᱟᱸ ᱫᱚ ᱮᱢᱯᱤ ᱠᱳᱴᱟ ᱠᱷᱚᱱ ᱡᱟᱦᱟᱸ ᱚᱱᱟ ᱥᱮᱱᱥᱮᱱ ᱟᱠᱟᱱᱟ, ᱛᱮᱦᱮᱧ ᱢᱤᱫ ᱥᱮᱨᱢᱟ ᱫᱷᱩᱨᱤᱭᱟᱹ ᱦᱩᱭᱩᱜ ᱠᱟᱱᱟ᱾ ᱱᱚᱰᱮᱱᱤᱡ ᱡᱟᱦᱟᱸᱭ ᱵᱤᱰᱤᱳ ᱥᱟᱦᱮᱵᱽ, ᱚᱱᱟ ᱠᱤᱱᱛᱩ ᱟᱹᱰᱤ ᱴᱟᱞᱵᱟᱦᱟᱱᱟ ᱪᱟᱞᱟᱜ ᱠᱟᱱᱟ, ᱚᱛᱷᱚᱪᱚ ᱩᱫᱽᱵᱳᱫᱚᱱᱤ ᱦᱩᱭ ᱠᱟᱱᱟ᱾ ᱛᱮᱦᱮᱧ ᱢᱤᱫ ᱥᱮᱨᱢᱟ ᱫᱷᱩᱨᱤᱭᱟᱹ ᱱᱚᱣᱟ ᱚᱠᱚᱭ ᱠᱚᱱᱴᱨᱟᱠᱴᱟᱨ ᱦᱚᱸ ᱳᱣᱟᱨᱠ ᱚᱰᱟᱨ ᱵᱟᱭ ᱮᱢᱟ ᱠᱚ ᱠᱟᱱᱟᱭ᱾ ᱠᱷᱟᱱᱤᱠᱮ ᱱᱚᱣᱟ ᱚᱞ ᱵᱮᱞ ᱛᱟᱞᱟᱛᱮ ᱵᱟᱨ ᱯᱮ ᱫᱷᱟᱣ ᱵᱟᱲᱟᱭ ᱦᱚᱪᱚ ᱠᱮᱫ, "ᱪᱮᱫᱟᱜ ᱮᱢ ᱫᱮᱨᱤᱭᱮᱜᱼᱟ ᱥᱟᱦᱮᱵᱽ?" ᱟᱫᱚ ᱞᱟᱹᱭᱫᱟ, "ᱦᱮᱸ, ᱯᱨᱚᱥᱮᱥᱤᱝ ᱪᱟᱞᱟᱜ ᱠᱟᱱᱟ᱾" ᱠᱷᱟᱱᱤᱠᱮ ᱞᱟᱹᱭᱟ, "ᱦᱟᱯᱮ, ᱪᱮᱛᱟᱱ ᱠᱷᱚᱱ ᱚᱰᱟᱨ ᱵᱟᱝ ᱦᱮᱡ ᱟᱠᱟᱱᱟ᱾" ᱱᱟᱱᱟ ᱨᱚᱠᱚᱢ ᱴᱟᱞ ᱵᱟᱦᱟᱱᱟ ᱪᱟᱞᱟᱜ ᱠᱟᱱᱟ᱾ ᱱᱤᱛ ᱫᱷᱟᱹᱨᱤᱡ ᱛᱮᱦᱚᱸ ᱵᱟᱨ ᱵᱟᱨ ᱞᱤᱠᱷᱤᱛᱚ ᱟᱠᱟᱨ ᱨᱮ ᱵᱟᱰᱟᱭ ᱦᱚᱪᱚ ᱦᱩᱭ ᱟᱠᱟᱱᱟ, ᱠᱤᱱᱛᱩ ᱚᱠᱟ ᱦᱚᱸ ᱵᱟᱭ ᱢᱮᱫ ᱞᱩᱛᱩᱨᱟᱜ ᱠᱟᱱᱟᱭ᱾ ᱚᱱᱟ ᱠᱷᱟᱹᱛᱤᱨ ᱫᱟᱨᱟᱭ ᱠᱟᱱ 6 ᱮᱯᱨᱤᱞ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱤᱞᱫᱟᱹ ᱢᱩᱞᱩᱠ ᱯᱟᱦᱴᱟ ᱠᱷᱚᱱ ᱵᱤᱰᱤᱳ ᱚᱯᱷᱤᱥ ᱡᱟᱸᱜᱮ ᱫᱟᱨᱟᱢ ᱥᱮ ᱜᱷᱮᱨᱟᱣ ᱠᱟᱹᱢᱤ ᱦᱚᱨᱟᱭ ᱥᱟᱵ ᱟᱠᱟᱫᱟᱭ᱾ ᱚᱱᱟᱛᱮ ᱛᱮᱦᱮᱧ ᱱᱚᱣᱟ ᱯᱨᱚᱪᱟᱨ ᱜᱟᱹᱲᱤ ᱛᱮᱦᱮᱧ ᱥᱤᱞᱫᱟᱹ ᱢᱩᱞᱩᱠ ᱨᱮ ᱡᱟᱦᱟᱸ ᱛᱤᱱᱟᱹᱜ ᱢᱟᱹᱡᱷᱤ ᱵᱟᱵᱟ ᱢᱮᱱᱟᱜ ᱠᱚᱣᱟ ᱥᱮ ᱡᱟᱦᱟᱸ ᱛᱤᱱᱟᱹᱜ ᱯᱤᱲ ᱯᱟᱨᱜᱟᱱᱟ ᱵᱟᱵᱟ ᱢᱮᱱᱟᱜ ᱠᱚᱣᱟ, ᱢᱟᱹᱡᱷᱤ ᱵᱟᱵᱟ ᱢᱮᱱᱟᱜ ᱠᱚᱣᱟ, ᱩᱱᱠᱩ ᱥᱟᱱᱟᱢ ᱱᱚᱣᱟ ᱯᱨᱚᱪᱟᱨ ᱛᱟᱞᱟ ᱛᱮᱜᱮ ᱵᱟᱲᱟᱭ ᱦᱚᱪᱚ ᱦᱩᱭᱩᱜ ᱠᱟᱱᱟ᱾ ᱤᱱᱟᱹ ᱱᱚᱣᱟ ᱟᱜᱼᱥᱟᱨ ᱠᱟᱹᱯᱤ ᱟᱨ ᱛᱩᱢᱫᱟᱜ ᱴᱟᱢᱟᱠ ᱟᱛᱮ ᱫᱚᱵᱮᱞ ᱫᱚᱵᱮᱞ ᱥᱚᱦᱚᱨ ᱥᱮᱴᱮᱨ ᱠᱟᱛᱮ ᱚᱱᱟ ᱜᱷᱮᱨᱟᱣ ᱥᱮ ᱡᱟᱸᱜᱮ ᱫᱟᱨᱟᱢ ᱠᱟᱹᱢᱤ ᱦᱚᱨᱟ ᱠᱚ ᱥᱟᱨ ᱟᱠᱚ ᱥᱟᱨ ᱢᱮᱱᱛᱮ ᱱᱤᱭᱟᱹ ᱤᱧᱟᱹᱜ ᱯᱟᱦᱴᱟ ᱠᱷᱚᱱ ᱱᱚᱣᱟ ᱟᱥᱟ ᱢᱮᱱᱟᱜ ᱛᱤᱧᱟᱹ᱾ ᱢᱟ ᱮᱱᱠᱷᱟᱱ ᱡᱚᱦᱟᱨ᱾ ᱯᱟᱨᱜᱟᱱᱟ ᱵᱟᱵᱟ, ᱟᱨ ᱢᱤᱫᱴᱟᱝ ᱠᱩᱠᱞᱤ ᱛᱟᱦᱮᱸ ᱠᱟᱱᱟ, ᱠᱷᱟᱹᱞᱤ ᱚᱱᱟ ᱢᱤᱫᱴᱟᱝ ᱰᱤᱢᱟᱱᱰ ᱟᱛᱮ ᱜᱮ ᱱᱚᱣᱟ ᱜᱷᱮᱨᱟᱣ ᱦᱩᱭᱩᱜ ᱠᱟᱱᱟ ᱥᱮ ᱟᱨᱚ ᱰᱤᱢᱟᱱᱰ ᱠᱚ ᱢᱮᱱᱟᱜᱼᱟ? ᱟᱨᱚ ᱟᱹᱰᱤ ᱰᱤᱢᱟᱱᱰ, ᱟᱹᱰᱤ ᱜᱚᱴᱟᱝ ᱢᱮᱱᱟᱜᱼᱟ᱾ ᱦᱚᱨ ᱰᱟᱦᱟᱨ, ᱚᱱᱠᱟᱱᱟᱜ ᱟᱹᱰᱤ ᱦᱚᱨ ᱰᱟᱦᱟᱨ ᱱᱤᱛ ᱨᱮᱦᱚᱸ ᱠᱳᱱᱳ ᱰᱷᱟᱞᱟᱭ ᱵᱟᱹᱱᱩᱜᱼᱟ, ᱯᱤᱪ ᱵᱟᱹᱱᱩᱜᱼᱟ᱾ ᱟᱨ ᱱᱚᱣᱟ ᱥᱠᱩᱞ ᱠᱚᱨᱮ ᱥᱟᱱᱛᱟᱲᱤ ᱢᱤᱰᱤᱭᱟᱢ ᱨᱮ ᱢᱟᱪᱮᱫ ᱵᱟᱹᱱᱩᱜ ᱠᱚᱣᱟ᱾ ᱪᱮᱫᱟᱜ ᱵᱟᱝᱢᱟ ᱟᱹᱰᱤᱜᱟᱱ ᱥᱟᱱᱛᱟᱲᱤ ᱢᱤᱰᱤᱭᱟᱢ ᱨᱮ ᱱᱚᱝᱠᱟ ᱴᱟᱞ ᱵᱟᱦᱟᱱᱟ ᱪᱟᱞᱟᱜ ᱠᱟᱱᱟ᱾ ᱮᱥᱟᱭ ᱥᱟᱦᱮᱵᱽ ᱟᱹᱰᱤᱜᱟᱱ ᱜᱮ ᱱᱮᱦᱚᱨ ᱡᱚᱦᱟᱨ ᱦᱩᱭ ᱠᱟᱱᱟ, ᱢᱮᱱᱠᱷᱟᱱ ᱱᱤᱛ ᱫᱷᱟᱹᱨᱤᱡ ᱛᱮᱦᱚᱸ ᱠᱳᱱᱳ ᱱᱚᱣᱟ ᱨᱮᱱᱟᱜ ᱠᱳᱱᱳ ᱪᱮᱫ ᱦᱚᱸ ᱥᱩᱨᱟᱦᱟ ᱵᱟᱝ ᱧᱟᱢ ᱟᱠᱟᱱᱟ᱾ ᱚᱱᱟ ᱠᱷᱟᱹᱛᱤᱨ ᱫᱟᱨᱟᱭ ᱠᱟᱱ 6 ᱮᱯᱨᱤᱞ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱤᱞᱫᱟᱹ ᱢᱩᱞ ᱯᱟᱦᱴᱟ ᱠᱷᱚᱱ ᱱᱚᱣᱟ ᱡᱟᱸᱜᱮ ᱫᱚ ᱠᱟᱹᱢᱤ ᱦᱚᱨᱟ᱾ ᱱᱤᱛ ᱫᱷᱟᱹᱨᱤᱡ ᱛᱮ ᱛᱤᱱᱟᱹᱜ ᱡᱟᱭᱜᱟ ᱯᱮ ᱯᱨᱚᱪᱟᱨ ᱠᱟᱜᱼᱟ? ᱱᱤᱛ ᱫᱷᱟᱹᱨᱤᱡ ᱛᱮ ᱯᱨᱚᱪᱟᱨ ᱟᱠᱟᱱᱟ, ᱦᱚᱞᱟ ᱯᱨᱚᱪᱟᱨ ᱟᱠᱟᱱᱟ, ᱚᱱᱟ ᱡᱟᱦᱟᱸ ᱵᱮᱞᱯᱟᱦᱟᱲᱤ ᱵᱞᱚᱠ ᱚᱯᱷᱤᱥ ᱠᱷᱚᱱᱟᱜ ᱯᱚᱥᱪᱤᱢ ᱯᱟᱦᱴᱟ ᱯᱩᱱᱭᱟ ᱚᱧᱪᱚᱞ, ᱱᱤᱛᱚᱜ ᱵᱚᱞᱚ ᱟᱠᱟᱱᱟ ᱱᱚᱣᱟ ᱵᱟᱨᱭᱟ ᱚᱧᱪᱚᱞ ᱛᱷᱮᱠᱮ ᱯᱮᱭᱟ ᱚᱧᱪᱚᱞ, ᱯᱩᱱᱭᱟ ᱚᱧᱪᱚᱞ ᱜᱟᱱ ᱯᱨᱚᱪᱟᱨᱚᱜ ᱠᱟᱱᱟ᱾ ᱜᱟᱯᱟ ᱵᱟᱹᱠᱤ ᱚᱧᱪᱚᱞ ᱯᱨᱚᱪᱟᱨ ᱯᱩᱨᱟᱹᱣ ᱦᱩᱭᱩᱜᱼᱟ ᱢᱮᱱᱛᱮ᱾ ᱫᱟᱨᱟᱭ ᱠᱟᱱ 17 ᱮᱯᱨᱤᱞ ᱵᱟᱝ ᱦᱟᱹᱴᱤᱧ ᱢᱮᱫᱽᱱᱤᱯᱩᱨ ᱡᱮᱞᱟ ᱯᱟᱦᱴᱟ ᱠᱷᱚᱱ ᱡᱷᱟᱲᱜᱨᱟᱢ ᱟᱨ ᱯᱚᱥᱪᱤᱢ ᱢᱮᱫᱽᱱᱤᱯᱩᱨ ᱡᱮᱞᱟ ᱰᱤᱮᱢ ᱰᱮᱯᱩᱴᱮᱥᱚᱱ ᱠᱚ ᱫᱚᱦᱚ ᱟᱠᱟᱫᱟ᱾ ᱚᱱᱟ ᱨᱮᱭᱟᱜ ᱜᱮ ᱪᱟᱸᱫᱟᱱ ᱯᱤᱲ ᱨᱮᱭᱟᱜ ᱴᱤᱭᱟᱹᱠᱟᱹᱴᱤ ᱨᱮ ᱥᱟᱯᱲᱟᱣ ᱟᱠᱷᱲᱟ ᱦᱩᱭ ᱮᱱᱟ᱾ ᱢᱟᱹᱡᱷᱤ ᱯᱟᱨᱜᱟᱱᱟ ᱢᱚᱦᱚᱞ ᱪᱟᱸᱫᱟᱱ ᱯᱤᱲ ᱯᱟᱦᱴᱟ ᱥᱮᱫ ᱠᱷᱚᱱ ᱛᱮᱦᱮᱧ ᱟᱞᱮ ᱱᱚᱣᱟ ᱯᱤᱲ ᱛᱟᱹᱨᱤ ᱨᱮᱱ ᱢᱟᱹᱡᱷᱤ ᱵᱟᱵᱟ ᱠᱚ ᱟᱛᱮ ᱱᱚᱜᱼᱚᱭ ᱞᱮ ᱫᱩᱲᱩᱵ ᱮᱱᱟ᱾ ᱟᱨ ᱫᱩᱲᱩᱵ ᱠᱟᱛᱮ ᱜᱟᱞᱢᱟᱨᱟᱣ ᱜᱚᱴᱟ ᱦᱩᱭᱮᱱᱟ, ᱫᱟᱨᱟᱭ ᱠᱟᱱ ᱤᱝᱨᱮᱡᱤ 17 ᱮᱯᱨᱤᱞ, ᱡᱟᱦᱟᱸ ᱫᱚ ᱵᱟᱝ ᱦᱟᱹᱴᱤᱧ ᱢᱮᱫᱤᱱᱯᱩᱨ ᱡᱮᱞᱟ ᱯᱟᱦᱴᱟ ᱥᱮᱫ ᱠᱷᱚᱱ ᱡᱟᱦᱟᱸ ᱰᱤᱮᱢ ᱜᱷᱮᱨᱟᱣ ᱨᱮᱱᱟᱜ ᱠᱟᱹᱢᱤ ᱦᱚᱨᱟ ᱠᱚ ᱥᱟᱵ ᱟᱠᱟᱫᱟ, ᱱᱚᱣᱟ ᱠᱟᱹᱢᱤ ᱦᱚᱨᱟ ᱨᱮ ᱥᱟᱸᱜᱮ ᱠᱷᱚᱱ ᱥᱟᱸᱜᱮ ᱱᱚᱣᱟ ᱯᱤᱲ ᱠᱷᱚᱱ ᱟᱞᱮ ᱨᱮᱱ ᱠᱟᱹᱢᱤᱭᱟᱹ ᱠᱚ, ᱢᱟᱹᱡᱷᱤ ᱵᱟᱵᱟ ᱠᱚ, ᱢᱟᱹᱡᱷᱤ ᱦᱚᱯᱚᱱ ᱠᱚ ᱫᱚᱢᱮᱞ ᱫᱚᱢᱮᱞ ᱠᱚ ᱥᱚᱦᱚᱨ ᱥᱮᱴᱮᱨᱚᱜᱼᱟ᱾ ᱱᱚᱣᱟ ᱞᱟᱹᱜᱤᱫ ᱜᱮ ᱛᱮᱦᱮᱧᱟᱜ ᱜᱟᱞᱚᱪ ᱜᱟᱞᱢᱟᱨᱟᱣ ᱦᱩᱭᱮᱱᱟ᱾ ᱟᱹᱞᱤᱧᱟᱜ ᱧᱩᱛᱩᱢ ᱫᱚ ᱜᱩᱨᱩᱯᱚᱫᱚ ᱢᱩᱨᱢᱩ, ᱱᱚᱣᱟ ᱪᱟᱸᱫᱟᱱ ᱯᱤᱲ ᱨᱮᱱ ᱜᱚᱰᱮᱛ ᱵᱟᱵᱟ᱾ মাঝি পারগানা মহল চান্দান পীড়ের পক্ষ থেকে এই চান্দান পীড়ের অন্তর্গত সমস্ত মাঝি বাবাদেরকে নিয়ে আমরা একটা আলোচনা করলাম। আগামী ইংরেজি 17ই এপ্রিল আমাদের অবিভক্ত মেদিনীপুর জেলার ডাকে যে ডিএম ডেপুটেশনের ডাক দেওয়া হয়েছে, এই ডিএম ডেপুটেশনে যাতে দলে দলে আমাদের এলাকা থেকে মানুষ অংশগ্রহণ করে, তারই আজকে এই প্রস্তুতি সভা আমরা করলাম। আমাদের যে দাবি যে পৃথক সাঁওতালি শিক্ষা বোর্ড করতে হবে এবং তার সাথে সাথে সাঁওতালি মাধ্যম বিদ্যালয়গুলিতে বিষয়ভিত্তিক স্থায়ী শিক্ষক নিয়োগ, এই সব দাবি নিয়ে আমাদের ডিএম ডেপুটেশন। এই ডিএম ডেপুটেশনে আমাদের বাঁধগড়া 2 নম্বর অঞ্চল অর্থাৎ চান্দানপীড় থেকে আমরা যথারীতি যাতে মাঝি বাবাদেরকে স্বতঃস্ফূর্তভাবে অংশগ্রহণ করতে পারে, তারই প্রস্তুতি সভা আজকে অনুষ্ঠিত হলো। ᱟᱨ ᱩᱱᱠᱩᱣᱟᱜ ᱡᱚᱦᱟᱨ᱾